ᱱᱚᱰᱮ ᱢᱳᱵᱟᱭᱤᱞ ᱛᱮ ᱯᱟᱝᱠᱷᱟ ᱟᱹᱪᱩᱨᱚᱜᱼᱟ ᱱᱚᱣᱟ, ᱦᱮᱸ᱾ ᱛᱚ ᱦᱚᱸᱜᱼᱚ ᱱᱚᱝᱠᱟᱛᱮ, ᱟᱨ ᱱᱚᱣᱟ ᱨᱮ ᱱᱚᱜᱼᱚᱭ ᱥᱤᱭᱳᱜ ᱛᱩᱞᱩᱡ ᱦᱚᱸ ᱱᱚᱣᱟ ᱨᱮ ᱟᱯᱮ ᱢᱳᱵᱟᱭᱤᱞ ᱯᱮ ᱪᱟᱞᱟᱣ ᱫᱟᱲᱮᱭᱟᱜᱼᱟ, ᱟᱯᱮ ᱨᱮᱱ ᱜᱟᱨᱞᱯᱷᱨᱮᱱᱰ ᱥᱟᱶ ᱯᱮ ᱜᱟᱞᱢᱟᱨᱟᱣ ᱫᱟᱲᱮᱭᱟᱜᱼᱟ, ᱢᱚᱛᱞᱚᱵ ᱵᱷᱤᱰᱤᱭᱳ ᱦᱚᱸᱯᱮ ᱧᱮᱞ ᱫᱟᱲᱮᱭᱟᱜᱼᱟ, ᱴᱷᱤᱠ ᱜᱮᱭᱟ? ᱟᱨ ᱦᱮᱰᱯᱷᱳᱱ ᱦᱚᱸᱜᱼᱚᱭ᱾ ᱦᱮᱰᱯᱷᱳᱱ ᱠᱚ ᱦᱮᱱᱟᱜ, ᱚᱯᱷᱟᱨ ᱪᱟᱞᱟᱜ ᱠᱟᱱᱟ᱾ ᱱᱤᱭᱟᱹ ᱚᱯᱷᱟᱨ᱾ ᱥᱟᱱᱟᱢ ᱜᱟᱛᱮ ᱠᱚ ᱡᱚᱦᱟᱨ ᱜᱮ, ᱟᱨ ᱢᱤᱫ ᱫᱷᱟᱣ ᱱᱚᱣᱟ ᱟᱵᱚ ᱮᱪ ᱮᱱ ᱥᱚᱨᱮᱱ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱜᱟᱛᱮ ᱠᱚ, ᱛᱮᱦᱮᱧ ᱫᱚ ᱟᱢ ᱦᱟᱲᱟᱢ ᱵᱟᱵᱟᱣᱟᱜ ᱫᱚᱠᱟᱱᱤᱧ ᱩᱫᱩᱜ ᱠᱟᱱᱟ, ᱡᱟᱦᱟᱸ ᱫᱚ ᱢᱤᱫᱴᱮᱡ ᱤᱭᱩᱴᱩᱵᱟᱨ ᱠᱟᱱᱟᱭ ᱟᱨ ᱨᱟᱭ ᱢᱚᱦᱚᱱ, ᱛᱚ ᱠᱷᱩᱞᱟᱹᱣ ᱠᱟᱫᱟ ᱱᱟᱣᱟ ᱜᱮ᱾ ᱛᱚ ᱚᱱᱟ ᱫᱚᱠᱟᱱ ᱵᱚᱱ ᱧᱮᱞ ᱛᱟᱭᱟ, ᱪᱮᱫ ᱪᱮᱫ ᱠᱚ ᱢᱮᱱᱟᱜ ᱠᱟᱫᱟ ᱟᱨ ᱪᱮᱫ ᱪᱮᱫ ᱠᱚ ᱫᱚᱦᱚᱭᱮᱫᱟᱭ᱾ ᱟᱨ ᱱᱚᱣᱟ ᱫᱚ ᱞᱳᱠᱮᱥᱚᱱ ᱞᱤᱧ ᱞᱟᱹᱭ ᱟᱯᱮ ᱠᱟᱱᱟ, ᱱᱚᱣᱟ ᱫᱚ VIP ᱢᱳᱲ ᱴᱷᱮᱡ, ᱡᱟᱦᱟᱸ ᱫᱚ ᱨᱮᱞ ᱥᱟᱸᱠᱚ, ᱨᱟᱢᱯᱩᱨᱦᱟᱴ ᱟᱨ ᱫᱩᱢᱠᱟ ᱨᱮᱞ ᱥᱟᱸᱠᱚ ᱪᱮᱛᱟᱱ ᱨᱮ ᱢᱮᱱᱟᱜ ᱠᱟᱫᱟ᱾ ᱛᱚ ᱜᱟᱛᱮ, ᱫᱚᱠᱟᱱ ᱵᱚᱱ ᱦᱮᱡ ᱮᱱᱟ, ᱵᱚᱭᱦᱟ ᱛᱟᱠᱚ ᱠᱚ ᱫᱩᱲᱩᱵ ᱠᱟᱱᱟ᱾ ᱦᱟᱭ ᱛᱟᱵᱚᱱ ᱯᱮ᱾ ᱛᱚ ᱜᱟᱛᱮ ᱠᱚ, ᱦᱚᱸᱜᱼᱚᱭ ᱧᱮᱞ ᱛᱟᱵᱚᱱ ᱯᱮ, ᱟᱭᱢᱟ ᱥᱟᱢᱟᱱ ᱢᱮᱱᱟᱜ ᱠᱟᱫᱟ, ᱴᱨᱟᱭᱯᱚᱰ ᱟᱨ ᱤᱭᱟᱹ ᱟᱭᱢᱟ ᱵᱚᱠᱥ ᱠᱚ᱾ ᱛᱚ ᱧᱮᱞ ᱫᱟᱲᱮ ᱯᱮ, ᱟᱨᱦᱚᱸ ᱱᱚᱛᱮ ᱨᱮ ᱤᱭᱟᱨᱯᱷᱳᱱ ᱠᱚ ᱡᱚᱛᱚ ᱢᱮᱱᱟᱜ ᱠᱟᱫᱟ ᱱᱚᱰᱮ᱾ ᱟᱨ ᱵᱟᱨᱥᱟᱛᱤ ᱠᱟᱱᱟ, ᱡᱟᱦᱟᱸᱭ ᱡᱟᱦᱟᱸᱭ ᱡᱟᱹᱥᱛᱤ ᱢᱳᱵᱟᱭᱤᱞ ᱯᱮ ᱤᱭᱩᱡᱽ ᱫᱟ, ᱥᱤᱭᱳᱜ ᱛᱩᱞᱩᱡ ᱦᱚᱸᱯᱮ ᱱᱤᱭᱟᱹ ᱨᱮ ᱫᱚᱦᱚ ᱠᱟᱛᱮ, ᱵᱷᱚᱨᱟᱣ ᱠᱟᱛᱮ ᱯᱮ ᱪᱟᱞᱟᱣ ᱫᱟᱲᱮᱭᱟᱜᱼᱟ ᱜᱟᱛᱮ ᱠᱚ᱾ ᱥᱤᱭᱳᱜ ᱡᱚᱠᱷᱚᱡ ᱦᱚᱸ ᱰᱟᱸᱰᱟ ᱨᱮᱯᱮ ᱴᱷᱮᱢᱟ ᱠᱟᱜᱼᱟ, ᱢᱮᱱᱠᱷᱟᱱ ᱱᱤᱭᱟᱹ ᱫᱚ ᱡᱟᱹᱨᱩᱲ ᱜᱮᱭᱟ ᱦᱟᱛᱟᱣ ᱞᱟᱹᱜᱤᱫ, ᱟᱯᱮ ᱡᱟᱦᱟᱸᱭ ᱢᱳᱵᱟᱭᱤᱞ ᱵᱮᱜᱚᱨ ᱵᱟᱯᱮ ᱛᱟᱦᱮᱸ ᱫᱟᱲᱮᱭᱟᱜᱼᱟ᱾ ᱛᱚ ᱜᱟᱛᱮ ᱠᱚ, ᱟᱨ ᱥᱟᱛ ᱨᱮ ᱢᱮᱱᱟᱜ ᱠᱟᱫᱟ ᱱᱤᱭᱟᱹ ᱵᱟᱜᱟᱞ ᱨᱮᱜᱮ ᱯᱳᱞᱴᱤ ᱫᱚᱠᱟᱱ, ᱡᱟᱦᱟᱸᱭ ᱠᱚ ᱱᱚᱰᱮ ᱠᱚᱯᱮ ᱦᱟᱛᱟᱣ ᱫᱟᱲᱮᱭᱟᱜᱼᱟ ᱯᱳᱞᱴᱤ ᱡᱤᱞ ᱠᱚ᱾ ᱜᱟᱛᱮ ᱠᱚ, ᱟᱢ ᱦᱟᱲᱟᱢ ᱵᱟ ᱥᱟᱛᱮ ᱤᱧ ᱧᱟᱯᱟᱢ ᱦᱚᱪᱚᱭᱮᱫ ᱵᱮᱱᱟ ᱱᱤᱛᱚᱜ ᱫᱚ᱾ ᱫᱚᱠᱟᱱ ᱢᱟᱵᱚᱱ ᱧᱮᱞ ᱠᱮᱫ ᱛᱟᱭ ᱪᱮᱫ ᱠᱚ ᱥᱟᱢᱟᱱ ᱢᱮᱱᱟᱜ ᱠᱟᱫᱟ᱾ ᱟᱯᱮ ᱡᱚᱛᱚ ᱠᱚᱜᱮ ᱡᱚᱦᱟᱨ ᱜᱮ᱾ ᱛᱚ ᱛᱮᱦᱮᱧ ᱦᱚᱸ ᱟᱢ ᱦᱟᱲᱟᱢ ᱵᱟ ᱫᱚᱠᱟᱱ ᱨᱮ ᱦᱮᱱᱟᱭᱟ, ᱴᱷᱤᱠ ᱜᱮᱭᱟ᱾ ᱛᱮᱦᱮᱧ ᱫᱚ ᱛᱮᱥᱟᱨᱟᱜ ᱫᱤᱱ ᱠᱟᱱᱟ ᱟᱨ ᱟᱭᱢᱟ ᱰᱷᱮᱨ ᱥᱟᱢᱟᱱ ᱦᱮᱱᱟᱜᱼᱟ᱾ ᱡᱟᱦᱟᱸᱭ ᱜᱮ ᱟᱯᱮ ᱢᱳᱵᱟᱭᱤᱞ ᱥᱮ ᱨᱤᱞᱮᱴᱮᱰ ᱡᱟᱦᱟᱱᱟᱜ ᱥᱟᱢᱟᱱ ᱜᱮᱯᱮ ᱠᱤᱨᱤᱧᱟ, ᱛᱚ ᱤᱧᱟᱹᱜ ᱤᱱᱥᱴᱟᱜᱨᱟᱢ ID try ᱟᱢᱟᱱ 1, ᱚᱱᱟ ᱨᱮ ᱢᱮᱥᱮᱡᱽ ᱯᱮ, ᱴᱷᱤᱠ ᱜᱮᱭᱟ᱾ ᱟᱨ ᱟᱯᱮ ᱢᱳᱵᱟᱭᱤᱞ ᱥᱮ ᱨᱤᱞᱮᱴᱮᱰ ᱛᱤᱱᱟᱹᱜ ᱥᱟᱢᱟᱱ ᱦᱮᱱᱟᱜᱼᱟ, ᱡᱚᱛᱚ ᱡᱤᱱᱤᱥ ᱟᱯᱮ ᱢᱚᱛᱞᱚᱵ ᱠᱚᱢ ᱫᱟᱢ ᱛᱮᱧ ᱮᱢᱟ ᱯᱮᱭᱟ᱾ ᱟᱢ ᱦᱟᱲᱟᱢ ᱵᱟ ᱦᱮᱱᱟᱭᱟ ᱡᱤᱱᱫᱟᱵᱟᱫ, ᱴᱷᱤᱠ ᱜᱮᱭᱟ᱾ ᱛᱚ ᱟᱯᱮ ᱦᱚᱸ ᱠᱟᱹᱢᱤ ᱯᱮ ᱟᱨ ᱯᱚᱭᱥᱟ ᱠᱟᱢᱟᱣ ᱯᱮ, ᱚᱞᱚᱜ ᱯᱮ, ᱯᱟᱲᱦᱟᱜ ᱯᱮ, ᱯᱚᱭᱥᱟ ᱠᱟᱢᱟᱣ ᱯᱮ, ᱟᱞᱚ ᱯᱮ ᱞᱟᱡᱟᱜᱼᱟ, ᱴᱷᱤᱠ ᱜᱮᱭᱟ᱾ ᱦᱚᱲ ᱫᱚᱠᱚ ᱞᱟᱸᱫᱟᱭ ᱜᱮᱭᱟ ᱟᱨ ᱚᱱᱟᱛᱮ ᱢᱮᱦᱱᱚᱛ ᱦᱩᱭᱩᱜ ᱛᱟᱯᱮᱭᱟ, ᱛᱚᱵᱮ ᱟᱱᱟᱜ ᱜᱮᱯᱮ ᱥᱟᱠᱥᱮᱥᱚᱜᱼᱟ᱾ ᱛᱚ ᱧᱮᱞᱮ ᱯᱮ, ᱵᱟᱱᱟᱨᱮ ᱠᱟᱹᱢᱤᱭᱮᱫᱟ, ᱤᱭᱩᱴᱩᱵᱽ ᱦᱚᱸ ᱟᱨᱦᱚᱸᱭ ᱯᱟᱲᱦᱟᱜ ᱠᱟᱱᱟ᱾ ᱛᱚ ᱵᱟᱠᱷᱟᱡ ᱟᱵᱚ ᱵᱚᱱ ᱢᱮᱱᱟ ᱤᱭᱩᱴᱩᱵᱽ ᱵᱚᱱ ᱪᱟᱞᱟᱣᱟ, ᱠᱷᱟᱹᱞᱤ ᱤᱭᱩᱴᱩᱵᱽ ᱵᱚᱱ ᱛᱮ ᱜᱮ᱾ ᱛᱮᱦᱮᱧ ᱡᱚᱛᱚ ᱠᱷᱚᱱ ᱞᱮᱴ ᱱᱚᱰᱮ ᱫᱚᱠᱟᱱ ᱦᱤᱡᱩᱜ ᱠᱟᱱᱟ, 12:30 ᱵᱟᱡᱮ᱾ ᱠᱚᱞᱮᱡᱽ ᱤᱧ ᱪᱟᱞᱟᱣ ᱮᱱᱟ, 12:30 ᱵᱟᱡᱮ ᱦᱮᱡ ᱠᱟᱱᱟ᱾ ᱛᱚ ᱫᱚᱠᱟᱱ ᱡᱷᱤᱡ ᱦᱩᱭᱩᱜᱼᱟ, ᱛᱚ ᱡᱷᱤᱡ ᱦᱩᱭᱩᱜᱼᱟ, ᱟᱨ ᱠᱳᱪᱤᱝ ᱦᱚᱸ ᱪᱟᱞᱟᱜ ᱦᱩᱭᱩᱜᱼᱟ, ᱛᱚ ᱪᱟᱞᱟᱜ ᱦᱩᱭᱩᱜᱼᱟ, ᱴᱷᱤᱠ ᱜᱮᱭᱟ᱾ ᱤᱭᱟᱹ ᱱᱤᱭᱟᱹ ᱜᱮ ᱫᱚᱠᱟᱱ ᱦᱩᱭᱩᱜ ᱠᱟᱱᱟ, ᱛᱚ ᱵᱟᱝ ᱯᱟᱲᱦᱟᱣ ᱦᱩᱭᱩᱜᱼᱟ, ᱛᱚ ᱯᱟᱲᱦᱟᱜ ᱯᱮ ᱟᱯᱮ ᱦᱚᱸ᱾ ᱟᱨ ᱛᱚᱵᱮ ᱮᱱᱮᱡ ᱜᱮ ᱞᱟᱹᱴᱩ ᱦᱚᱲ ᱯᱮ ᱵᱮᱱᱟᱜᱼᱟ, ᱞᱟᱹᱴᱩ ᱞᱟᱹᱴᱩ ᱥᱟᱦᱮᱵᱽ, ᱴᱷᱤᱠ ᱜᱮᱭᱟ᱾ ᱟᱨ ᱡᱟᱦᱟᱸ ᱤᱭᱩᱴᱩᱵᱽ ᱨᱮᱯᱮ ᱦᱤᱡᱩᱜ ᱯᱮ ᱢᱮᱱᱫᱟ, ᱢᱮᱱᱠᱷᱟᱱ ᱯᱟᱲᱦᱟᱜ ᱫᱚ ᱟᱞᱚᱯᱮ ᱵᱟᱹᱜᱤᱭᱟ, ᱢᱮᱱᱠᱷᱟᱱ ᱯᱟᱲᱦᱟᱣ ᱥᱟᱶ ᱥᱟᱶᱛᱮ ᱤᱭᱩᱴᱩᱵᱽ ᱦᱚᱸ ᱟᱯᱮ ᱯᱮ ᱪᱟᱞᱟᱜ ᱠᱟᱱᱟ, ᱯᱟᱲᱦᱟᱜ ᱥᱚᱢᱚᱭ ᱦᱚᱸ ᱚᱱᱟ ᱵᱮᱱᱟᱣ ᱯᱮ, ᱢᱮᱱᱠᱷᱟᱱ ᱤᱭᱩᱴᱩᱵᱽ ᱫᱚ ᱟᱞᱚᱯᱮ ᱫᱷᱮᱭᱟᱱᱟ ᱡᱟᱹᱥᱛᱤ ᱫᱚ, ᱯᱟᱲᱦᱟᱣ ᱦᱚᱸ ᱫᱷᱮᱭᱟᱱᱟᱜ ᱡᱟᱹᱨᱩᱲ ᱜᱮᱭᱟ᱾ ᱛᱚ ᱚᱱᱟ ᱵᱟᱱᱟᱨ ᱢᱮᱱᱮᱡᱽᱢᱮᱱᱴ ᱠᱟᱛᱮ ᱜᱮ ᱪᱟᱞᱟᱜ ᱦᱩᱭᱩᱜᱼᱟ, ᱦᱮᱸ ᱥᱮ ᱵᱟᱝ? ᱵᱟᱱᱟᱨ ᱢᱮᱱᱮᱡᱽᱢᱮᱱᱴ ᱯᱟᱲᱦᱟᱣ ᱫᱚ ᱟᱞᱚᱯᱮ ᱵᱟᱹᱜᱤᱭᱟ, ᱴᱷᱤᱠ ᱜᱮᱭᱟ? ᱦᱮᱸ᱾ ᱡᱟᱦᱟᱸ ᱫᱚ ᱡᱟᱦᱟᱸ ᱜᱮ, ᱡᱟᱦᱟᱱᱟᱜ ᱜᱮ ᱪᱤᱠᱟᱹᱭ ᱯᱮ, ᱯᱟᱲᱦᱟᱜ ᱯᱮ᱾ ᱛᱚ ᱟᱨ ᱥᱟᱶᱛᱮ ᱠᱟᱹᱢᱤ ᱯᱮ᱾ ᱛᱚᱵᱮ ᱪᱮᱫ ᱠᱚ ᱚᱯᱷᱟᱨ ᱮᱢ ᱫᱚᱦᱚ ᱠᱟᱫᱟ ᱥᱮ ᱠᱚᱢ ᱯᱨᱟᱭᱤᱥ? ᱦᱮᱸ, ᱚᱱᱟ ᱦᱮᱰᱯᱷᱳᱱ ᱦᱮᱱᱟᱜᱼᱟ 50 ᱴᱟᱠᱟ ᱠᱟᱛᱮ, ᱟᱨ ᱟᱹᱰᱤ ᱫᱷᱟᱥᱚ ᱜᱮᱭᱟ᱾ ᱟᱯᱮ ᱦᱤᱡᱩᱜ ᱯᱮ, ᱫᱚᱠᱟᱱ ᱨᱮ ᱟᱭᱢᱟ ᱡᱤᱱᱤᱥ ᱦᱮᱱᱟᱜᱼᱟ, ᱴᱷᱤᱠ ᱜᱮᱭᱟ? ᱟᱹᱰᱤ ᱟᱭᱢᱟ ᱡᱤᱱᱤᱥ ᱦᱮᱱᱟᱜᱼᱟ, ᱞᱟᱜᱽᱵᱷᱟᱜᱽ ᱚᱸᱰᱮ ᱟᱨᱦᱚᱸ ᱦᱮᱱᱟᱜᱼᱟ ᱦᱟᱱᱟ ᱨᱮ, ᱛᱚ ᱦᱟᱱᱟ ᱡᱷᱚᱞᱟ ᱨᱮ, ᱚᱠᱟ ᱫᱚ ᱵᱟᱹᱧ ᱟᱹᱜᱩ ᱞᱮᱫᱟ ᱟᱨ ᱥᱮ ᱵᱟᱹᱧ ᱩᱰᱩᱝ ᱠᱟᱫᱟ᱾ ᱢᱤᱫ ᱫᱚᱢ ᱫᱟᱜ ᱠᱮᱫᱟ ᱛᱮᱦᱮᱧ, ᱛᱚ ᱟᱵᱟᱨᱤᱧ ᱵᱷᱚᱨᱟᱣ ᱨᱩᱣᱟᱹᱲ ᱠᱮᱫᱟ, ᱴᱷᱤᱠ ᱜᱮᱭᱟ? ᱛᱚ ᱦᱟᱱᱟ ᱨᱮ ᱦᱮᱱᱟᱜᱼᱟ, ᱱᱚᱣᱟ ᱨᱮ ᱦᱮᱱᱟᱜᱼᱟ, ᱮᱠ ᱥᱮ ᱵᱟᱲᱷᱠᱟᱨ ᱮᱠ ᱥᱟᱢᱟᱱ ᱦᱮᱱᱟᱜᱼᱟ᱾ ᱟᱯᱮ ᱪᱮᱫ ᱡᱤᱱᱤᱥ ᱡᱟᱹᱨᱩᱲ ᱟᱯᱮᱭᱟ, ᱟᱯᱮ ᱠᱷᱟᱹᱞᱤ ᱤᱧᱟᱹᱜ ᱤᱱᱥᱴᱟᱜᱨᱟᱢ ᱨᱮ ᱢᱮᱥᱮᱡᱽ ᱯᱮ, ᱟᱯᱮ ᱡᱚᱛᱚ ᱥᱟᱢᱟᱱ ᱯᱮ ᱧᱟᱢᱟ᱾ ᱱᱚᱰᱮ ᱦᱟᱨᱮᱠ ᱯᱨᱚᱠᱟᱨ ᱨᱮᱱᱟᱜ ᱡᱤᱱᱤᱥ ᱦᱮᱱᱟᱜᱼᱟ, ᱱᱚᱰᱮ ᱦᱮᱱᱟᱜᱼᱟ, ᱟᱨ ᱢᱚᱡᱽ ᱢᱚᱡᱽ ᱡᱤᱱᱤᱥ ᱦᱮᱱᱟᱜᱼᱟ, ᱚᱱᱛᱮ ᱵᱚᱠᱥ ᱠᱚ ᱦᱮᱱᱟᱜᱼᱟ, ᱢᱚᱛᱞᱚᱵ ᱥᱚᱵ ᱪᱤᱡᱽ ᱦᱮᱱᱟᱜᱼᱟ, ᱴᱷᱤᱠ ᱜᱮᱭᱟ? ᱤᱭᱩᱱᱤᱠ ᱤᱭᱩᱱᱤᱠ ᱡᱤᱱᱤᱥ ᱦᱮᱱᱟᱜᱼᱟ, ᱯᱩᱨᱟᱹ ᱫᱩᱢᱠᱟ ᱨᱮ ᱵᱟᱯᱮ ᱧᱟᱢᱟ, ᱴᱷᱤᱠ ᱜᱮᱭᱟ? ᱚᱱᱟᱧ ᱞᱟᱹᱭ ᱟᱯᱮᱭᱟ᱾ ᱟᱨ ᱦᱩᱭ ᱫᱟᱲᱮᱭᱟᱜ ᱠᱷᱟᱡ, ᱟᱯᱮ ᱵᱟᱯᱮ ᱦᱮᱡ ᱫᱟᱲᱮᱭᱟᱜ ᱠᱷᱟᱡ, ᱚᱱᱞᱟᱭᱤᱱ ᱛᱮᱦᱚᱸ ᱠᱷᱟᱹᱞᱤ ᱟᱯᱮ ᱯᱷᱳᱱ ᱯᱮ, ᱚᱱᱞᱟᱭᱤᱱ ᱪᱟᱞᱟᱜᱼᱟ, ᱴᱷᱤᱠ ᱜᱮᱭᱟ? ᱛᱚ ᱤᱧᱟᱹᱜ ᱟᱭᱢᱟ ᱰᱷᱮᱨ ᱵᱨᱟᱧᱪ ᱠᱷᱩᱞᱟᱹᱜ ᱞᱟᱹᱜᱤᱫ ᱫᱩᱢᱠᱟ ᱨᱮ, ᱟᱭᱢᱟ ᱰᱷᱮᱨ ᱡᱟᱭᱜᱟ ᱨᱮ, ᱟᱨ ᱦᱩᱭ ᱫᱟᱲᱮᱭᱟᱜ ᱠᱷᱟᱡ ᱯᱟᱹᱠᱩᱲ ᱨᱮᱦᱚᱸ ᱤᱧᱟᱹᱜ ᱢᱤᱫᱴᱮᱱ ᱫᱚᱠᱟᱱ ᱢᱮᱱᱟᱜᱼᱟ, ᱟᱢ ᱦᱟᱲᱟᱢ ᱵᱟ ᱧᱩᱛᱩᱢ ᱛᱮ, ᱟᱨ ᱜᱳᱰᱰᱟ ᱨᱮᱦᱚᱸ ᱚᱱᱟ ᱯᱞᱟᱱ ᱤᱧ ᱞᱟᱜᱟᱣ ᱠᱟᱫᱟ, ᱢᱚᱛᱞᱚᱵ ᱟᱭᱢᱟ ᱰᱷᱮᱨ ᱡᱟᱭᱜᱟ ᱨᱮ ᱵᱮᱱᱟᱣ ᱦᱩᱭᱩᱜᱼᱟ ᱫᱚᱠᱟᱱ, ᱴᱷᱤᱠ ᱜᱮᱭᱟ? ᱛᱚ ᱱᱚᱰᱮ ᱠᱷᱚᱡ ᱜᱤᱧ ᱢᱮᱱᱮᱡᱟ, ᱟᱫᱚ ᱯᱞᱟᱱ ᱪᱟᱞᱟᱜ ᱠᱟᱱᱟ, ᱢᱚᱛᱞᱚᱵ ᱟᱹᱰᱤ ᱫᱷᱟᱥᱩ ᱜᱮ ᱯᱞᱟᱱ ᱫᱚ ᱦᱮᱱᱟᱜᱼᱟ, ᱴᱷᱤᱠ ᱜᱮᱭᱟ? ᱟᱨ ᱥᱟᱶᱛᱮ ᱯᱟᱲᱦᱟᱣ ᱫᱚ ᱪᱟᱞᱟᱜ ᱠᱟᱱ ᱜᱮᱭᱟ᱾ ᱛᱚ ᱜᱟᱛᱮ ᱠᱚ, ᱟᱯᱮ ᱟᱞᱚᱯᱮ ᱢᱮᱱᱟ ᱡᱷᱟᱹᱯᱲᱤ ᱫᱚ, ᱢᱮᱱᱠᱷᱟᱱ ᱡᱷᱟᱹᱯᱲᱤ ᱱᱚᱣᱟ ᱨᱮ ᱟᱭᱢᱟ ᱰᱷᱮᱨ ᱥᱟᱢᱟᱱ ᱢᱮᱱᱟᱜᱼᱟ, ᱵᱟᱠᱷᱟᱡ ᱫᱚᱠᱟᱱ ᱯᱮ ᱡᱷᱟᱹᱯᱲᱤ ᱜᱮᱭᱟ ᱵᱚᱞᱮ, ᱤᱱᱟᱹ ᱤᱱᱟᱹ ᱜᱮ ᱦᱚᱲ ᱠᱚ ᱞᱟᱸᱫᱟᱭᱮᱫᱟ, ᱦᱮᱸ, ᱞᱟᱸᱫᱟᱭ ᱫᱟᱠᱚ᱾ ᱠᱳᱭ ᱫᱤᱠᱠᱟᱛ ᱵᱟᱝ ᱠᱟᱱᱟ᱾ ᱯᱟᱹᱦᱤᱞ ᱯᱟᱹᱦᱤᱞ ᱫᱚᱠᱚ ᱞᱟᱸᱫᱟᱭ ᱜᱮᱭᱟ, ᱢᱮᱱᱠᱷᱟᱡ ᱛᱟᱭᱱᱚᱢ ᱛᱮᱠᱚ ᱯᱟᱥᱛᱟᱜᱼᱟ, ᱥᱮ ᱵᱟᱝ? ᱯᱟᱥᱛᱟᱜ ᱟᱠᱚ, ᱯᱟᱥᱛᱟᱜ ᱟᱠᱚ᱾ ᱛᱚ ᱟᱨ ᱪᱮᱫ? ᱟᱨ ᱡᱟᱦᱟᱱᱟᱜ ᱫᱚ ᱪᱮᱫ, ᱦᱤᱡᱩᱜ ᱛᱟᱵᱚᱱ ᱯᱮ᱾ ᱦᱮᱸ᱾ ᱚᱯᱷᱟᱨ ᱦᱮᱱᱟᱜᱼᱟ, ᱢᱚᱛᱞᱚᱵ ᱮᱠ ᱥᱮ ᱵᱟᱲᱷᱠᱟᱨ ᱮᱠ ᱥᱟᱢᱟᱱ ᱦᱮᱱᱟᱜᱼᱟ, ᱡᱮᱭᱥᱮ ᱠᱤ ᱤᱭᱩᱱᱤᱠ ᱤᱭᱩᱱᱤᱠ ᱥᱟᱢᱟᱱ ᱱᱚᱰᱮ ᱩᱫᱩᱜ ᱠᱚᱢ ᱥᱮ᱾ ᱛᱚ ᱱᱚᱰᱮ ᱞᱟᱹᱭᱱᱟ ᱡᱮᱭᱥᱮ ᱚᱸᱰᱮ ᱢᱳᱵᱟᱭᱤᱞ ᱛᱮ ᱯᱟᱝᱠᱷᱟ ᱟᱹᱪᱩᱨᱟ ᱱᱚᱣᱟ, ᱦᱮᱸ, ᱛᱚ ᱚᱱᱠᱟᱛᱮ᱾ ᱟᱨ ᱱᱚᱣᱟ ᱨᱮ ᱱᱚᱜᱼᱚᱭ ᱥᱤᱭᱳᱜ ᱛᱩᱞᱩᱡ ᱦᱚᱸ ᱱᱚᱣᱟ ᱨᱮ ᱟᱯᱮ ᱢᱳᱵᱟᱭᱤᱞ ᱯᱮ ᱪᱟᱞᱟᱣ ᱫᱟᱲᱮᱭᱟᱜᱼᱟ, ᱟᱯᱮ ᱨᱮᱱ ᱜᱟᱨᱞᱯᱷᱨᱮᱱᱰ ᱥᱟᱶ ᱯᱮ ᱜᱟᱞᱢᱟᱨᱟᱣ ᱫᱟᱲᱮᱭᱟᱜᱼᱟ, ᱢᱚᱛᱞᱚᱵ ᱵᱷᱤᱰᱤᱭᱳ ᱦᱚᱸᱯᱮ ᱧᱮᱞ ᱫᱟᱲᱮᱭᱟᱜᱼᱟ, ᱴᱷᱤᱠ ᱜᱮᱭᱟ? ᱟᱨ ᱦᱮᱰᱯᱷᱳᱱ ᱦᱚᱸᱜᱼᱚᱭ᱾ ᱦᱮᱰᱯᱷᱳᱱ ᱠᱚ ᱦᱮᱱᱟᱜᱼᱟ, ᱚᱯᱷᱟᱨ ᱪᱟᱞᱟᱜ ᱠᱟᱱᱟ᱾ ᱱᱤᱭᱟᱹ ᱚᱯᱷᱟᱨ ᱪᱟᱞᱟᱜ ᱠᱟᱱᱟ, ᱱᱤᱭᱟᱹ ᱠᱚᱫᱚ ᱠᱚᱢ ᱠᱚᱢ ᱧᱚᱜ ᱜᱮᱭᱟ᱾ ᱮᱠ ᱤᱭᱩᱱᱤᱠ ᱤᱭᱩᱱᱤᱠ ᱡᱤᱱᱤᱥ ᱦᱮᱱᱟᱜᱼᱟ᱾ ᱴᱨᱟᱭᱯᱚᱰ ᱦᱚᱸᱯᱮ ᱦᱟᱛᱟᱣ ᱠᱷᱟᱡ, ᱴᱨᱟᱭᱯᱚᱰ ᱦᱚᱸ᱾ ᱟᱨᱚ ᱦᱮᱱᱟᱜᱼᱟ ᱱᱚᱜᱼᱚᱭ᱾ ᱛᱚ ᱚᱱᱠᱟᱛᱮ ᱦᱮᱱᱟᱜᱼᱟ, ᱜᱚᱨᱤᱞᱟ ᱯᱚᱰ ᱠᱚ ᱦᱮᱱᱟᱜᱼᱟ, ᱢᱚᱛᱞᱚᱵ ᱥᱚᱵ ᱪᱤᱡᱽ ᱦᱮᱱᱟᱜᱼᱟ᱾ ᱠᱷᱟᱹᱞᱤ ᱟᱯᱮ ᱤᱭᱩᱴᱩᱵᱽ ᱨᱮᱱᱟᱜ ᱫᱚ ᱛᱤᱱᱟᱹᱜ ᱥᱟᱢᱟᱱ ᱢᱮᱱᱟᱜ ᱠᱟᱫᱟ, ᱥᱟᱱᱟᱢ ᱯᱮ ᱧᱟᱢᱟ᱾ ᱟᱵᱚᱣᱟᱜ ᱤᱭᱩᱴᱩᱵᱽ ᱠᱷᱚᱱ ᱯᱚᱭᱥᱟ ᱠᱟᱢᱟᱭ ᱦᱩᱭᱱᱟ, ᱡᱚᱛᱚ ᱱᱚᱣᱟ ᱨᱮᱧ ᱞᱟᱜᱟᱣ ᱪᱟᱵᱟ ᱠᱮᱫᱟ, ᱴᱷᱤᱠ ᱜᱮᱭᱟ? ᱛᱚ ᱟᱹᱣᱲᱤᱭᱟᱜ ᱯᱚᱭᱥᱟ ᱟᱞᱚᱯᱮ ᱠᱷᱚᱨᱪᱟᱭᱟ, ᱡᱟᱦᱟᱱᱟᱜ ᱨᱮ ᱠᱟᱹᱢᱤ ᱨᱮ ᱞᱟᱜᱟᱣ ᱯᱮ᱾ ᱠᱟᱹᱢᱤ ᱨᱮ ᱞᱟᱜᱟᱣ ᱯᱮ, ᱵᱟᱠᱷᱟᱡ ᱯᱮ ᱦᱟᱺᱰᱤ ᱯᱮ ᱧᱩᱭᱟ, ᱜᱟᱱᱫᱷᱤ ᱢᱚᱭᱫᱟᱱ ᱯᱮ ᱪᱟᱞᱟᱜᱼᱟ, ᱚᱸᱰᱮ ᱯᱮ ᱦᱟᱺᱰᱤ ᱯᱮ ᱧᱩᱭᱟ ᱟᱨ ᱪᱟᱵᱟᱭᱮᱱ ᱜᱮ, ᱟᱫᱚ ᱭᱟ ᱪᱟᱵᱟᱭᱮᱱ ᱛᱤᱧᱟ ᱯᱚᱭᱥᱟ ᱠᱚ, ᱚᱠᱟᱨᱮᱧ ᱧᱟᱢᱟ? ᱢᱮᱱᱠᱷᱟᱱ ᱱᱚᱣᱟ ᱫᱚ ᱠᱟᱹᱢᱤ ᱫᱚ, ᱠᱟᱹᱢᱤ ᱨᱮ ᱞᱟᱜᱟᱣ ᱢᱮ ᱯᱚᱭᱥᱟ, ᱜᱚᱜᱚ ᱵᱟᱵᱟ ᱵᱟᱠᱚ ᱮᱜᱮᱨᱟ᱾ ᱢᱮᱱᱠᱷᱟᱱ ᱵᱟᱢ ᱞᱟᱜᱟᱣ ᱞᱮᱠᱷᱟᱡ ᱫᱚ ᱟᱹᱰᱤ ᱵᱟᱹᱲᱤᱡ ᱜᱮ ᱦᱩᱭᱩᱜᱼᱟ᱾ ᱟᱨ ᱟᱢᱟᱜ ᱵᱮᱱᱟᱨ ᱞᱟᱜᱟᱜᱼᱟ ᱚᱸᱰᱮ ᱟᱢ ᱦᱟᱲᱟᱢᱵᱟ ᱧᱩᱛᱩᱢ ᱛᱮᱜᱮ, ᱴᱷᱤᱠ ᱜᱮᱭᱟ? ᱛᱚ ᱟᱭᱢᱟ ᱦᱚᱲ ᱠᱚ ᱠᱚᱢᱮᱱᱴ ᱠᱟᱫ ᱛᱟᱦᱮᱱᱟ᱾ ᱟᱨ ᱢᱚᱛᱞᱚᱵ ᱯᱚᱭᱥᱟ ᱱᱤᱠᱟᱥᱤ, ᱢᱚᱛᱞᱚᱵ ᱦᱟᱣᱟᱭ ᱴᱤᱠᱤᱴ, ᱨᱮᱞ ᱴᱤᱠᱤᱴ, ᱡᱚᱛᱚ ᱡᱤᱱᱤᱥ ᱮᱵᱮᱞᱮᱵᱮᱞ ᱜᱮᱭᱟ, ᱯᱮᱱ ᱠᱟᱨᱰ ᱠᱚ ᱡᱚᱛᱚ ᱦᱩᱭᱩᱜᱼᱟ᱾ ᱟᱨ ᱟᱭᱢᱟ ᱰᱷᱮᱨ ᱵᱨᱟᱧᱪ ᱢᱮᱱᱟᱜᱼᱟ, ᱤᱧᱟᱹᱜ ᱯᱟᱹᱠᱩᱲ ᱨᱮᱦᱚᱸ ᱢᱮᱱᱟᱜᱼᱟ ᱟᱨ ᱜᱳᱰᱰᱟ ᱨᱮᱦᱚᱸ᱾ ᱛᱚ ᱧᱮᱞ ᱫᱟᱹᱧ ᱪᱮᱫ ᱞᱮᱠᱟ ᱥᱚᱢᱚᱭ ᱧᱟᱢ ᱮᱫᱟ, ᱛᱚ ᱟᱭᱢᱟ ᱰᱷᱮᱨ ᱡᱟᱭᱜᱟ ᱨᱮ ᱯᱞᱟᱱ ᱪᱟᱞᱟᱜ ᱠᱟᱱᱟ ᱦᱟᱸᱜ᱾ ᱛᱚ ᱛᱷᱚᱲᱟ ᱯᱟᱲᱦᱟᱭ ᱥᱟᱹᱛ ᱞᱮᱱ ᱠᱷᱟᱡ ᱜᱮ ᱚᱱᱟ ᱠᱚᱦᱚᱸ ᱯᱞᱟᱱ ᱟᱵᱚ ᱨᱤᱞᱤᱡᱽ ᱟᱵᱚᱱ ᱩᱥᱟᱹᱨᱟ ᱜᱮ, ᱴᱷᱤᱠ ᱜᱮᱭᱟ? ᱱᱚᱣᱟ ᱫᱚ ᱤᱭᱟᱹ ᱱᱟ ᱠᱤ ᱤᱧ ᱴᱷᱮᱱ ᱯᱚᱭᱥᱟ, ᱢᱚᱛᱞᱚᱵ ᱯᱚᱭᱥᱟ ᱵᱟᱠᱚ ᱤᱢᱟᱹᱧ ᱠᱟᱱᱟ ᱚᱲᱟᱜ ᱨᱮ, ᱯᱚᱭᱥᱟ ᱚᱲᱟᱜ ᱨᱮᱠᱚ ᱤᱢᱟᱹᱧ ᱠᱟᱱ ᱜᱮᱭᱟ, ᱴᱷᱤᱠ ᱜᱮᱭᱟ? ᱵᱟᱴ ᱛᱷᱚᱲᱟ ᱟᱯᱱᱟᱨ ᱛᱮᱦᱚᱸ ᱛᱷᱚᱲᱟ ᱪᱮᱫ ᱦᱩᱭᱩᱜᱼᱟ, ᱴᱷᱤᱠ ᱜᱮᱭᱟ? ᱟᱯᱱᱟᱨ ᱛᱮ ᱢᱚᱛᱞᱚᱵ ᱪᱮᱫ ᱦᱩᱭᱩᱜᱼᱟ, ᱛᱚᱵᱮ ᱟᱹᱱᱤᱡ ᱜᱮ ᱢᱚᱛᱞᱚᱵ ᱢᱚᱡᱽ ᱫᱚ ᱵᱩᱡᱷᱟᱹᱜᱼᱟ, ᱴᱷᱤᱠ ᱜᱮᱭᱟ? ᱛᱚ ᱡᱟᱹᱨᱩᱲ ᱯᱮ ᱦᱤᱡᱩᱜᱼᱟ, ᱞᱟᱹᱭᱟᱫ ᱯᱮᱭᱟᱹᱧ᱾ ᱟᱨ ᱟᱯᱮ ᱞᱟᱹᱜᱤᱫ ᱚᱯᱷᱟᱨ ᱠᱚ ᱪᱟᱞᱟᱜᱼᱟ, ᱢᱚᱛᱞᱚᱵ ᱦᱤᱡᱩᱜ ᱯᱮ ᱟᱯᱮ, ᱧᱟᱯᱟᱢᱚᱜ ᱯᱮ ᱟᱢ ᱦᱟᱲᱟᱢᱵᱟ ᱥᱟᱶ᱾ ᱟᱨ ᱟᱵᱚᱣᱟᱜ ᱯᱨᱚᱪᱟᱨ ᱛᱟᱵᱚᱱ ᱯᱮ, ᱴᱷᱤᱠ ᱜᱮᱭᱟ? ᱰᱤᱥᱠᱨᱤᱯᱥᱚᱱ ᱨᱮ ᱪᱮᱱᱮᱞ ᱵᱟᱯᱮ ᱧᱮᱞ ᱠᱟᱜ ᱛᱟᱭ ᱠᱷᱟᱡ ᱮᱢ ᱠᱟᱜ ᱟᱹᱧ, ᱚᱸᱰᱮ ᱠᱷᱚᱡ ᱯᱮ ᱪᱮᱠ ᱟᱣᱩᱴ ᱠᱟᱛᱮ ᱱᱩᱭ ᱯᱮ ᱠᱚᱱᱴᱮᱠᱴ ᱫᱟᱲᱮᱣᱟᱭᱟ᱾ ᱟᱨ ᱥᱟᱶᱛᱮ ᱤᱧ ᱯᱮ ᱠᱚᱱᱴᱮᱠᱴ ᱫᱟᱲᱮᱣᱟᱹᱧᱟ ᱟᱨᱤᱧ ᱟᱹᱜᱩ ᱫᱟᱲᱮᱭᱟᱯᱮᱭᱟ᱾ ᱟᱥᱚᱜ ᱠᱟᱹᱱᱟᱹᱧ ᱱᱚᱣᱟ ᱵᱷᱤᱰᱤᱭᱳ ᱯᱮ ᱠᱩᱥᱤᱭᱟᱛᱤᱧᱟ, ᱟᱨ ᱠᱩᱥᱤ ᱠᱷᱟᱡ ᱫᱚ ᱵᱷᱤᱰᱤᱭᱳ ᱞᱟᱭᱤᱠ ᱠᱟᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱠᱟᱛᱟᱵᱚᱱ ᱯᱮ ᱟᱨ ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ ᱟᱨ ᱱᱩᱭ ᱟᱢ ᱦᱟᱲᱟᱢ ᱵᱟᱵᱟᱣᱟᱜ ᱫᱚᱠᱟᱱ ᱦᱤᱡᱩᱜ ᱛᱟᱵᱚᱱ ᱯᱮ᱾ ᱛᱚ ᱥᱟᱱᱟᱢ ᱠᱚᱜᱮ ᱢᱩᱪᱟᱹᱫ ᱨᱮ ᱵᱟᱭ ᱵᱟᱭ᱾